ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱧᱮᱞ ᱧᱟᱢᱟ ᱥᱟᱞᱠᱷᱟᱱ ᱢᱩᱨᱢᱩ ᱚᱞᱟᱜ ᱯᱩᱛᱷᱤ ᱜᱩᱡᱩᱜ ᱠᱷᱚᱱ ᱵᱟᱧᱪᱟᱜ ᱨᱮᱭᱟᱜ ᱠᱩᱠᱢᱩ᱾ ᱱᱚᱣᱟ ᱫᱚ ᱪᱳᱣᱛᱷᱟ ᱟᱨ ᱢᱩᱪᱟᱹᱫ ᱯᱟᱨᱴ ᱠᱟᱱᱟ᱾ ᱛᱚ ᱫᱮᱞᱟ ᱵᱚᱱ ᱧᱮᱞ ᱞᱮᱜᱮ᱾ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱡᱩᱢᱤᱫ ᱠᱟᱛᱮ ᱡᱤᱛᱠᱟᱹᱨ ᱠᱚ ᱞᱟᱹᱜᱤᱫ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱱᱚᱣᱟ ᱯᱮᱭᱟ ᱠᱟᱹᱢᱤ ᱦᱚᱨᱟ ᱞᱟᱦᱟ ᱟᱠᱟᱫᱟ᱾ All India Santali Education Council ᱥᱮᱫ ᱠᱷᱚᱱ ᱢᱚᱬᱮ ᱯᱚᱱᱚᱛ ᱡᱷᱟᱲᱠᱷᱚᱸᱰ, ᱩᱲᱤᱥᱥᱟ, ᱵᱮᱝᱜᱚᱞ, ᱵᱤᱦᱟᱨ ᱟᱨ ᱟᱥᱟᱢ ᱨᱮ 2004 ᱥᱮᱨᱢᱟ ᱠᱷᱚᱱ ᱥᱟᱱᱛᱷᱟᱞᱤ ᱯᱟᱹᱨᱥᱤ ᱟᱨ ᱥᱟᱱᱛᱷᱟᱞᱤ ᱞᱤᱯᱤ ᱛᱮ ᱯᱨᱟᱭᱵᱷᱮᱴ ᱢᱤᱰᱤᱞ, ᱢᱮᱴᱨᱤᱠ ᱟᱨ ᱤᱱᱴᱟᱨᱢᱤᱰᱤᱭᱮᱴ ᱨᱮᱭᱟᱜ ᱵᱤᱱᱤᱰ ᱮ ᱥᱟᱯᱲᱟᱣ ᱟᱹᱜᱩᱭᱮᱫᱟ᱾ ᱚᱞ ᱤᱱᱰᱤᱭᱟ ᱥᱟᱨᱱᱟ ᱫᱷᱚᱨᱚᱢ ᱢᱟᱰᱣᱟ ᱥᱮᱫ ᱠᱷᱚᱱ ᱢᱚᱬᱮ ᱯᱚᱱᱚᱛ ᱨᱮ ᱥᱟᱨᱱᱟ ᱫᱷᱚᱨᱚᱢ ᱟᱨ ᱡᱟᱦᱮᱨ ᱛᱷᱟᱱ ᱠᱚ ᱠᱮᱴᱮᱡ ᱨᱟᱠᱟᱵ ᱨᱩᱣᱟᱹᱲ ᱞᱟᱹᱜᱤᱫ ᱯᱨᱚᱛᱮᱠ ᱥᱤᱸᱡᱟᱹ ᱢᱟᱦᱟ ᱠᱚᱲᱟ ᱠᱩᱲᱤ ᱡᱟᱦᱮᱨ ᱫᱩᱲᱩᱵ ᱟᱨ ᱡᱩᱢᱤᱫ ᱵᱟᱠᱷᱮᱬ ᱨᱚᱲ ᱠᱟᱹᱢᱤ ᱦᱚᱨᱟ ᱦᱩᱭᱩᱜ ᱠᱟᱱᱟ᱾ ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ ᱥᱮᱫ ᱠᱷᱚᱱ ᱜᱚᱴᱟ ᱵᱷᱟᱨᱚᱛ ᱨᱮᱱ ᱢᱟᱹᱡᱷᱤ ᱯᱟᱨᱜᱟᱱᱟ ᱠᱚ ᱛᱟᱞᱟᱨᱮ ᱡᱩᱢᱤᱫ ᱫᱟᱲᱮ ᱵᱮᱱᱟᱣ ᱨᱟᱠᱟᱵ ᱟᱨ ᱢᱤᱫ ᱞᱮᱠᱟ ᱵᱤᱪᱟᱹᱨ ᱟᱨ ᱠᱟᱹᱢᱤ ᱞᱟᱹᱜᱤᱫ ᱥᱟᱱᱛᱷᱟᱞ ᱠᱚᱣᱟᱜ ᱤᱭᱩᱱᱤᱯᱷᱟᱭᱤᱰ ᱨᱩᱞ ᱜᱟᱭᱤᱰ ᱵᱩᱠ ᱦᱚᱸ ᱥᱚᱫᱚᱨ ᱟᱠᱟᱱᱟ᱾ ᱱᱚᱣᱟ ᱥᱟᱞᱟᱜ ᱛᱮ ᱡᱤᱛᱠᱟᱹᱨᱚᱜ ᱞᱟᱹᱜᱤᱫ ᱥᱟᱞᱠᱷᱟᱱ ᱢᱩᱨᱢᱩᱭ ᱩᱫᱩᱜ ᱟᱠᱟᱫᱟ ᱦᱚᱲ ᱡᱩᱢᱤᱫ ᱡᱳᱲ, ᱵᱷᱳᱴ ᱡᱩᱢᱤᱫ ᱵᱟᱨᱟᱵᱚᱨ, ᱦᱩᱸᱰᱟᱹ ᱡᱩᱲᱩ ᱪᱮ ᱡᱤᱛᱠᱟᱹᱨ᱾ ᱚᱦᱚᱫ ᱡᱩᱢᱤᱫ ᱞᱟᱹᱜᱤᱫ ᱥᱟᱨᱱᱟ ᱫᱷᱚᱨᱚᱢ ᱠᱮᱴᱮᱡ ᱛᱮᱜᱮ ᱦᱩᱭᱩᱜᱼᱟ᱾ ᱢᱟᱹᱡᱷᱤ ᱯᱟᱨᱜᱟᱱᱟ ᱵᱮᱵᱚᱥᱛᱟ ᱨᱮ ᱥᱩᱫᱷᱟᱹᱨ ᱟᱹᱜᱩ ᱞᱟᱹᱠᱛᱤ ᱟᱠᱟᱱᱟ᱾ ᱟᱵᱚᱣᱟᱜ ᱥᱟᱱᱛᱷᱟᱞᱤ ᱯᱟᱹᱨᱥᱤ ᱟᱨ ᱥᱟᱱᱛᱷᱟᱞᱤ ᱞᱤᱯᱤ ᱞᱟᱦᱟᱭ ᱛᱮ ᱦᱩᱭᱩᱜᱼᱟ᱾ ᱱᱚᱣᱟ ᱠᱚ ᱥᱟᱞᱟᱜ ᱛᱮ ᱟᱵᱚᱨᱮᱱ ᱯᱟᱹᱴᱷᱩᱣᱟᱹ, ᱢᱚᱦᱤᱞᱟ ᱟᱨ ᱪᱟᱹᱠᱨᱤᱭᱟᱹ ᱠᱚᱦᱚᱸ ᱥᱚᱢᱟᱡᱽ ᱵᱟᱧᱪᱟᱣ ᱞᱟᱹᱜᱤᱫ ᱜᱟᱛᱮ ᱠᱚᱛᱮ ᱦᱩᱭᱩᱜᱼᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱟᱹᱫᱤᱵᱟᱹᱥᱤ ᱵᱷᱳᱴ ᱡᱩᱢᱤᱫ ᱠᱟᱛᱮ ᱦᱟᱥᱟ ᱵᱷᱟᱥᱟ ᱡᱤᱛᱠᱟᱹᱨ ᱞᱟᱹᱜᱤᱫ JDP ᱪᱮ ᱡᱷᱟᱨᱠᱷᱚᱸᱰ ᱫᱤᱥᱚᱢ ᱯᱟᱨᱴᱤ ᱵᱮᱱᱟᱣ ᱨᱟᱠᱟᱵ ᱞᱮᱱᱟ᱾ ᱢᱮᱱᱠᱷᱟᱱ ᱡᱮᱦᱮᱛᱩ ᱟᱵᱚᱨᱮᱱ ᱥᱟᱸᱜᱮ ᱦᱚᱲ ᱨᱟᱹᱥᱠᱟᱹ, ᱡᱚᱢ ᱧᱩ ᱟᱨ ᱢᱟᱹᱨᱩᱜ ᱥᱮᱫ ᱜᱮ JDP ᱵᱟᱝ ᱪᱟᱞᱟᱣ ᱫᱟᱲᱮᱭᱟᱜ ᱛᱮ ᱱᱤᱛ ᱫᱚ ᱛᱷᱤᱨ ᱦᱟᱛᱟᱲ ᱟᱠᱟᱫᱟ᱾ ᱢᱮᱱᱠᱷᱟᱱ ᱦᱟᱥᱟ ᱵᱷᱟᱥᱟ ᱠᱚ ᱞᱟᱹᱜᱤᱫ ᱟᱵᱚᱨᱮᱱ ᱦᱚᱲ ᱠᱚᱣᱟᱜ ᱫᱚᱨᱚᱫ ᱜᱚᱨᱚᱡᱽ ᱨᱟᱹᱥᱠᱟᱹ ᱥᱟᱨᱥᱟᱣᱚᱜᱼᱟ᱾ ᱤᱱᱟᱹ ᱠᱷᱟᱱ ᱟᱨᱦᱚᱸ JDP ᱨᱟᱠᱟᱵ ᱨᱩᱣᱟᱹᱲᱟ᱾ ᱱᱤᱛᱚᱜ ᱛᱟᱹᱨᱤᱠᱷ ᱨᱮ ᱚᱠᱚᱭ ᱯᱟᱨᱴᱤ ᱦᱚᱸ ᱟᱵᱚᱣᱟᱜ ᱦᱟᱥᱟ ᱵᱷᱟᱥᱟ ᱠᱚ ᱵᱟᱧᱪᱟᱣ ᱞᱟᱹᱜᱤᱫ ᱵᱟᱠᱚ ᱠᱟᱹᱢᱤ ᱠᱟᱱᱟ, ᱢᱮᱱᱠᱷᱟᱱ ᱦᱟᱺᱰᱤ ᱯᱟᱹᱨᱣᱟᱹ, ᱫᱷᱩᱛᱤ ᱥᱟᱹᱲᱤ, ᱴᱟᱠᱟ ᱯᱩᱭᱥᱟᱹ ᱛᱮ ᱵᱷᱳᱴ ᱟᱹᱠᱷᱨᱤᱧ ᱠᱟᱛᱮ ᱩᱱᱠᱩ ᱜᱮᱵᱚ ᱡᱤᱛᱠᱟᱹᱨᱮᱫ ᱠᱚᱣᱟ᱾ ᱟᱨ ᱟᱵᱚᱣᱟᱜ ᱜᱩᱡᱩᱜ ᱥᱮ ᱟᱫᱚᱜ ᱨᱮᱭᱟᱜ ᱦᱚᱨ ᱵᱚ ᱚᱥᱟᱨ ᱤᱫᱤᱭᱮᱫᱟ᱾ ᱟᱹᱰᱤᱜᱟᱱ ᱜᱟᱶᱛᱟ ᱚᱱᱚᱞᱤᱭᱟᱹ ᱟᱨ ᱪᱟᱹᱠᱨᱤᱭᱟᱹ ᱴᱟᱠᱟ ᱯᱩᱭᱥᱟᱹ ᱞᱟᱹᱜᱤᱫ ᱵᱟᱝᱠᱷᱟᱱ ᱱᱤᱡᱤ ᱥᱣᱟᱨᱛᱷ ᱟᱨ ᱦᱤᱝᱥᱟᱹ ᱥᱩᱭᱟᱹ ᱠᱟᱨᱚᱱ ᱛᱮ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱵᱟᱝ ᱜᱚᱲᱚ ᱠᱟᱛᱮ ᱟᱵᱚ ᱜᱚᱜᱚᱡ ᱟᱨ ᱮᱲᱮ ᱱᱮᱛᱟ ᱟᱨ ᱯᱟᱨᱴᱤ ᱠᱚ ᱜᱚᱲᱚᱣᱟᱠᱚ ᱠᱟᱱᱟ᱾ ᱩᱱᱠᱩ ᱥᱟᱞᱟᱜ ᱱᱩᱠᱩ ᱡᱟᱜᱟ ᱡᱟᱜᱟ ᱨᱮ ᱴᱟᱭᱤᱢ ᱯᱟᱥ, ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ ᱞᱟᱹᱜᱤᱫ ᱢᱤᱴᱤᱝ ᱥᱮᱢᱤᱱᱟᱨ ᱠᱚ ᱥᱟᱯᱲᱟᱣ ᱮᱫᱟ, ᱡᱟᱦᱟᱸ ᱨᱮ ᱟᱵᱚᱣᱟᱜ ᱦᱟᱥᱟ ᱵᱷᱟᱥᱟ ᱠᱚ ᱪᱮᱫ ᱞᱮᱠᱟᱛᱮ ᱵᱟᱧᱪᱟᱜᱼᱟ, ᱚᱱᱟ ᱨᱮᱭᱟᱜ ᱜᱟᱞᱢᱟᱨᱟᱣ ᱜᱮ ᱵᱟᱭ ᱦᱩᱭᱩᱜ ᱠᱟᱱᱟ᱾ ᱩᱱᱠᱩ ᱴᱷᱮᱱ ᱟᱨᱫᱟᱥ ᱱᱚᱣᱟ ᱛᱮ ᱟᱹᱫᱤᱵᱟᱹᱥᱤ ᱥᱟᱱᱛᱷᱟᱞ ᱥᱚᱢᱟᱡᱟᱜ ᱵᱷᱟᱨᱤ ᱱᱩᱠᱥᱟᱱ ᱦᱩᱭᱩᱜ ᱠᱟᱱᱟ᱾ ᱩᱱᱠᱩ ᱵᱤᱪᱟᱹᱨ ᱟᱨ ᱠᱟᱹᱢᱤ ᱦᱚᱨᱟ ᱠᱚ ᱵᱚᱫᱚᱞ ᱞᱮᱠᱷᱟᱱ ᱵᱮᱥᱚᱜᱚᱜᱼᱟ᱾ ᱥᱟᱞᱠᱷᱟᱱ ᱢᱩᱨᱢᱩ 30 ᱡᱩᱱ 1980 ᱫᱤᱞᱞᱤ ᱪᱚᱞᱚ ᱠᱷᱚᱱ ᱱᱤᱛ ᱫᱷᱟᱹᱵᱤᱡ ᱟᱹᱫᱤᱵᱟᱹᱥᱤ ᱠᱚ ᱡᱩᱢᱤᱫ ᱟᱨ ᱡᱤᱛᱠᱟᱹᱨ ᱠᱚ ᱞᱟᱹᱜᱤᱫ ᱡᱟᱭᱡᱩᱜᱽ ᱠᱩᱨᱩᱢᱩᱴᱩ ᱟᱠᱟᱫᱟ᱾ ᱟᱹᱰᱤᱜᱟᱱ ᱡᱤᱱᱤᱥ ᱮ ᱡᱤᱛᱠᱟᱹᱨ ᱠᱟᱣᱟᱫ ᱵᱚᱱᱟ᱾ ᱱᱤᱛ ᱦᱚᱸ ᱢᱚᱬᱮ ᱯᱚᱱᱚᱛ ᱨᱮ ᱞᱮᱛᱟᱲ ᱫᱟᱬᱟ ᱠᱟᱛᱮ ᱟᱵᱚ ᱨᱮᱱ ᱦᱚᱲ ᱵᱩᱡᱷᱟᱹᱣ ᱟᱨ ᱡᱩᱢᱤᱫ ᱠᱚ ᱨᱮᱭᱟᱜ ᱮ ᱠᱩᱨᱩᱢᱩᱴᱩᱭᱮᱫᱟ᱾ ᱦᱟᱥᱟ ᱵᱷᱟᱥᱟ ᱠᱚ ᱞᱟᱹᱜᱤᱫ ᱜᱮ ᱯᱟᱨᱴᱤ ᱫᱚᱭ ᱵᱚᱫᱚᱞ ᱟᱠᱟᱫ ᱜᱮᱭᱟ, ᱢᱮᱱᱠᱷᱟᱱ ᱦᱟᱥᱟ ᱵᱷᱟᱥᱟ, ᱡᱟᱹᱛᱤ, ᱫᱷᱚᱨᱚᱢ ᱮᱢᱟᱱ ᱨᱮᱭᱟᱜ ᱠᱟᱹᱢᱤ ᱛᱤᱥ ᱦᱚᱸ ᱵᱟᱭ ᱵᱟᱹᱜᱤ ᱟᱠᱟᱫᱟ᱾ ᱯᱟᱨᱴᱤ ᱠᱚᱫᱚ ᱯᱷᱩᱴᱵᱚᱞ ᱴᱤᱢ ᱞᱮᱠᱟᱱᱟᱜ ᱠᱟᱱᱟ᱾ ᱴᱤᱢᱮᱢ ᱵᱚᱫᱚᱞ ᱪᱮ ᱵᱟᱢ ᱵᱚᱫᱚᱞ, ᱡᱩᱫᱤ ᱥᱚᱢᱟᱡᱽ ᱞᱟᱹᱜᱤᱫ ᱜᱳᱞ ᱜᱮ ᱵᱟᱢ ᱢᱟᱨᱟᱣ ᱫᱟᱲᱮᱭᱟᱜᱼᱟ, ᱤᱱᱟᱹ ᱠᱷᱟᱱ ᱪᱮᱫ ᱞᱟᱵᱷ? ᱛᱮᱦᱮᱧ ᱟᱹᱫᱤᱵᱟᱹᱥᱤ ᱥᱚᱢᱟᱡᱽ ᱚᱱᱠᱟᱱ ᱯᱞᱮᱭᱟᱨ ᱠᱚᱭ ᱜᱷᱚᱬᱟ ᱟᱨ ᱦᱟᱹᱢᱵᱩᱜ ᱟᱠᱟᱫ ᱠᱚᱣᱟ, ᱡᱟᱦᱟᱸᱭ ᱟᱵᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱱᱩᱠᱨᱤ ᱮᱢᱟᱱ ᱞᱟᱹᱜᱤᱫ ᱢᱟ ᱵᱟᱝ ᱠᱚ ᱠᱟᱹᱢᱤ ᱠᱟᱱᱟ, ᱵᱚᱨᱚᱝ ᱚᱱᱟ ᱵᱟᱹᱲᱤᱡ ᱞᱟᱹᱜᱤᱫ ᱠᱚ ᱠᱟᱹᱢᱤ ᱠᱟᱱᱟ᱾ ᱵᱟᱹᱭᱨᱤ ᱥᱮᱫ ᱵᱟᱝ ᱜᱳᱞ ᱠᱟᱛᱮ ᱟᱵᱚ ᱥᱮᱫ ᱜᱮᱠᱚ ᱜᱳᱞ ᱮᱫᱟ ᱟᱨ ᱟᱵᱚ ᱛᱤ ᱵᱚ ᱛᱷᱟᱭᱚ ᱟᱠᱚ ᱠᱟᱱᱟ᱾ ᱱᱚᱝᱠᱟᱱ ᱱᱮᱛᱟ ᱠᱚᱜᱮ ᱟᱵᱚᱣᱟᱜ ᱡᱷᱟᱲᱠᱷᱚᱸᱰ ᱫᱤᱥᱚᱢ ᱦᱚᱸ ᱴᱟᱠᱟ ᱛᱮᱠᱚ ᱟᱹᱠᱷᱨᱤᱧ ᱞᱮᱫᱟ, ᱧᱮᱞ ᱩᱨᱩᱢ ᱠᱚᱢᱟ᱾ ᱱᱤᱛ ᱫᱚ ᱜᱩᱡᱩᱜ ᱠᱷᱚᱱ ᱵᱟᱧᱪᱟᱜ ᱞᱟᱹᱜᱤᱫ ᱥᱚᱢᱚᱭ ᱠᱚᱢ ᱜᱮᱭᱟ᱾ ᱵᱮᱥ ᱟᱨ ᱵᱟᱹᱲᱤᱡ ᱦᱚᱨ, ᱵᱮᱥ ᱟᱨ ᱵᱟᱹᱲᱤᱡ ᱟᱹᱭᱩᱨᱤᱭᱟᱹ ᱥᱟᱞᱟ ᱵᱟᱪᱷᱟᱣ ᱠᱟᱛᱮ ᱡᱩᱢᱤᱫᱚᱜ ᱛᱮᱜᱮ ᱦᱩᱭᱩᱜᱼᱟ, ᱵᱟᱝᱠᱷᱟᱱ ᱜᱩᱡᱩᱜ ᱟᱨ ᱟᱫᱚᱜ ᱛᱮᱜᱮ ᱦᱩᱭ ᱟᱵᱚᱱᱟ᱾ ᱟᱹᱫᱤᱵᱟᱹᱥᱤ ᱢᱮᱦᱞᱟ ᱯᱟᱹᱴᱷᱩᱣᱟᱹ, ᱢᱟᱹᱡᱷᱤ ᱯᱟᱨᱜᱟᱱᱟ ᱟᱨ ᱪᱟᱹᱠᱨᱤᱭᱟᱹ ᱠᱚᱴᱷᱮᱱ ᱟᱹᱫᱤᱵᱟᱹᱥᱤ ᱥᱮᱸᱜᱮᱞ ᱟᱵᱷᱤᱭᱟᱱᱟᱜ ᱵᱤᱥᱮᱥ ᱟᱨᱫᱟᱥ᱾ ᱜᱚᱲᱚᱜ ᱯᱮ, ᱜᱚᱲᱚᱜ ᱯᱮ, ᱟᱵᱚ ᱟᱹᱰᱤ ᱞᱟᱜᱮ ᱵᱚ ᱡᱤᱛᱠᱟᱹᱨᱚᱜᱼᱟ᱾ ᱢᱚᱦᱟᱛᱢᱟ ᱜᱟᱱᱫᱷᱤ ᱤᱝᱨᱮᱡᱽ ᱥᱟᱥᱚᱱ ᱠᱷᱚᱱ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱛᱮ ᱰᱟᱠᱨᱟ ᱞᱮᱫᱟ, "ᱰᱩ ᱚᱨ ᱰᱟᱭ, ᱪᱮ ᱠᱟᱨᱳ ᱭᱟ ᱢᱟᱨᱳ᱾" ᱜᱩᱡᱩᱜ ᱠᱷᱚᱱ ᱵᱟᱧᱪᱟᱣ ᱞᱟᱹᱜᱤᱫ ᱟᱵᱚ ᱥᱟᱢᱟᱝ ᱨᱮᱦᱚᱸ ᱠᱟᱨᱳ ᱭᱟ ᱢᱟᱨᱳ ᱞᱮᱠᱟᱱ ᱚᱵᱚᱥᱛᱟ ᱦᱮᱡ ᱟᱠᱟᱱᱟ᱾ ᱟᱢᱮᱨᱤᱠᱟ ᱨᱤᱱᱤᱡ ᱨᱟᱥᱴᱨᱚᱯᱚᱛᱤ ᱡᱚᱱ ᱮᱯᱷ ᱠᱮᱱᱮᱰᱤ ᱟᱢᱮᱨᱤᱠᱟ ᱨᱮᱱ ᱫᱤᱥᱩᱣᱟᱹ ᱴᱷᱮᱱ 20 ᱡᱟᱱᱩᱣᱟᱨᱤ 1961 ᱦᱤᱞᱳᱜ ᱮ ᱢᱮᱱ ᱞᱮᱫᱟ, "Ask not what your country can do for you, ask what you can do for your country." ᱟᱵᱚ ᱞᱟᱹᱜᱤᱫ ᱫᱚ ᱱᱚᱣᱟ ᱨᱮᱭᱟᱜ ᱢᱟᱱᱮ ᱦᱩᱭᱩᱜ ᱠᱟᱱᱟ, ᱟᱞᱚᱢ ᱠᱩᱞᱤᱭᱟ ᱟᱢᱟᱜ ᱱᱤᱫᱷᱟᱹᱱ ᱱᱟᱪᱟᱨ ᱥᱚᱢᱟᱡᱽ ᱟᱢ ᱪᱮᱫ ᱮ ᱜᱚᱲᱚ ᱟᱢᱟ, ᱵᱚᱨᱚᱝ ᱠᱩᱞᱤᱜ ᱢᱮ, ᱟᱢ ᱟᱢᱟᱜ ᱥᱚᱢᱟᱡᱽ ᱞᱟᱹᱜᱤᱫ ᱪᱮᱫ ᱮᱢ ᱜᱚᱲᱚᱣᱟᱭᱟ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱭ ᱱᱮᱦᱚᱨ ᱮᱫᱟ, ᱟᱯᱮ ᱤᱧ ᱜᱚᱲᱚᱣᱟᱹᱧ ᱯᱮ, ᱤᱧ ᱟᱯᱮᱧ ᱡᱤᱛᱠᱟᱹᱨ ᱯᱮᱭᱟ᱾ ᱥᱟᱞᱠᱷᱟᱱ ᱢᱩᱨᱢᱩ, M.Com, LLB, ex-MP, Chairman, ASA, Jamshedpur, 17 ᱡᱩᱱ 2015᱾